ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱦᱮᱡ ᱥᱮᱴᱮᱨ ᱟᱠᱟᱱᱟᱹᱧ ᱟᱨ ᱢᱤᱫᱴᱤᱡ ᱱᱟᱣᱟ ᱢᱤᱫᱴᱤᱡ ᱵᱷᱤᱰᱤᱭᱳ ᱟᱹᱜᱩ ᱠᱟᱛᱮ᱾ ᱵᱟᱝ ᱠᱚᱭᱚᱜ ᱤᱧ, ᱚᱱᱟ ᱠᱷᱟᱹᱛᱤᱨ ᱛᱮ ᱡᱚᱢ ᱨᱮ ᱯᱩᱨᱟᱹ ᱫᱚᱢᱮ ᱜᱮ ᱨᱮᱸᱜᱮᱡ ᱞᱤᱫᱤᱧᱟ ᱮᱱᱟᱝ ᱠᱷᱚᱱ᱾ ᱟᱫᱚ ᱧᱩᱛ ᱧᱩᱛ ᱜᱮ ᱧᱮᱞᱤᱧ, ᱛᱚ ᱠᱮᱢᱮᱨᱟ ᱚᱠᱟᱨᱮ ᱵᱟᱝ ᱧᱮᱞ ᱴᱷᱤᱠᱟᱹ ᱧᱟᱢᱤᱧ, ᱵᱟᱝ ᱧᱮᱞ ᱧᱟᱢ ᱴᱷᱤᱠᱟᱹ ᱧᱟᱢᱤᱧ᱾ ᱧᱮᱞ ᱯᱮ, ᱠᱷᱟᱹᱡᱟᱹᱲᱤ ᱫᱟᱜ ᱨᱮ ᱞᱚᱦᱚᱫ ᱠᱟᱛᱮ, ᱱᱚᱰᱮ ᱟᱹᱞᱩ ᱵᱷᱟᱡᱟ ᱟᱨ ᱱᱚᱰᱮ ᱪᱟᱱᱟᱪᱩᱨ᱾ 2 ᱥᱮᱨᱢᱟ ᱦᱟᱞᱟ ᱢᱮᱛᱟᱭ ᱠᱟᱹᱱᱟᱹᱧ ᱠᱟᱹᱴᱤᱡ ᱪᱩᱞᱩᱝ ᱫᱟᱜ ᱢᱟᱹᱰᱤ ᱡᱚᱢ ᱦᱚᱪᱚᱧ ᱢᱮ, ᱫᱟᱜ ᱢᱟᱹᱰᱤ ᱡᱚᱢ ᱦᱚᱪᱚᱧ ᱢᱮ᱾ ᱢᱟᱱᱮ ᱪᱮᱫ ᱞᱟᱹᱭᱟᱹᱧ, ᱚᱞᱚᱜ ᱯᱟᱲᱦᱟᱜ ᱠᱩᱲᱤ ᱜᱤᱫᱽᱨᱟᱹ ᱟᱹᱜᱩ ᱠᱟᱛᱮ ᱡᱟᱦᱟᱸ ᱚᱵᱚᱥᱛᱷᱟ, ᱵᱟᱵᱞᱤᱧ ᱚᱞᱚᱜ ᱯᱟᱲᱦᱟᱜ ᱠᱩᱲᱤ ᱜᱤᱫᱽᱨᱟᱹ ᱟᱹᱜᱩ ᱞᱮᱠᱷᱟᱱ ᱠᱟᱹᱴᱤᱡ ᱪᱩᱞᱩᱝ, ᱪᱮᱫ ᱤᱧ ᱢᱮᱱᱟ, ᱢᱩᱨᱠᱷᱚ ᱠᱷᱚᱱ ᱠᱟᱹᱴᱤᱡ ᱪᱩᱞᱩᱝ ᱡᱟᱹᱥᱛᱤ ᱵᱩᱫᱽᱫᱷᱤ ᱦᱤᱡᱩᱜᱼᱟ᱾ ᱡᱮ ᱵᱟᱝᱟ, ᱱᱚᱣᱟ ᱴᱮᱠᱱᱤᱠ ᱨᱮ ᱪᱚᱸᱫᱟᱭ, ᱱᱚᱣᱟ ᱴᱮᱠᱱᱤᱠ ᱨᱮ ᱪᱚᱸᱫᱟᱭ᱾ ᱞᱟᱥᱴ ᱨᱮ ᱤᱧ ᱜᱮ ᱴᱮᱠᱱᱤᱠ ᱤᱭᱩᱡᱽ ᱠᱤᱧ, ᱠᱷᱟᱹᱡᱟᱹᱲᱤ ᱜᱮ ᱫᱟᱜ ᱢᱟᱹᱰᱤ ᱠᱟᱛᱮ ᱡᱚᱢᱤᱧ᱾ ᱢᱟᱲᱟᱝ ᱨᱮ ᱵᱟᱠᱷᱟᱱ ᱠᱩᱞᱤ ᱠᱟᱛᱮ ᱟᱹᱜᱩᱭᱟᱯᱮ, ᱫᱟᱜ ᱢᱟᱹᱰᱤ ᱪᱚᱸᱫᱟ ᱵᱟᱲᱟᱭᱟ, ᱵᱟᱥᱠᱮ ᱫᱟᱠᱟ ᱵᱟᱲᱟᱭᱟᱢ? ᱢᱟᱱᱮ ᱟᱯᱮ ᱚᱠᱟ ᱠᱩᱥᱤ ᱜᱮᱭᱟ ᱯᱮ, ᱵᱟᱠᱷᱟᱱ ᱤᱧ ᱞᱮᱠᱟ ᱫᱚ ᱵᱟᱝ᱾ ᱟᱢ ᱦᱚᱸᱛᱚ ᱚᱱᱠᱟ ᱜᱮ ᱠᱩᱞᱤ ᱠᱟᱛᱮ ᱵᱟᱯᱞᱟ ᱫᱟᱲᱮ ᱠᱚᱣᱟᱢ᱾ ᱵᱟᱯᱞᱟ ᱠᱟᱹᱱᱟᱹᱧ, ᱵᱟᱯᱞᱟ ᱠᱟᱹᱱᱟᱹᱧ᱾ ᱮᱭ, ᱟᱢ ᱢᱟ ᱵᱟᱢ ᱢᱮᱛᱟ ᱠᱟᱫᱤᱧᱟᱢ᱾ ᱵᱟᱢ ᱢᱮᱛᱟ ᱠᱟᱫᱤᱧᱟᱢ, ᱫᱟᱜ ᱢᱟᱹᱰᱤ ᱫᱟᱠᱟ ᱵᱟᱲᱟᱭ ᱜᱮᱭᱟᱢ ᱥᱮ ᱵᱟᱝ? ᱵᱟᱥᱠᱮ ᱫᱟᱠᱟ᱾ ᱫᱟᱜ ᱢᱟᱹᱰᱤ ᱦᱚᱸ ᱡᱚᱢ ᱜᱤᱭᱟᱹᱧ, ᱨᱚᱠᱚᱡ ᱩᱛᱩ ᱦᱚᱸ ᱡᱚᱢ ᱡᱚᱢ ᱜᱤᱭᱟᱹᱧ, ᱡᱚᱢ ᱜᱤᱭᱟᱹᱧ ᱞᱟᱹᱭ ᱫᱟᱹᱧ᱾ ᱵᱮᱱᱟᱣ ᱵᱟᱲᱟᱭ ᱥᱮ ᱵᱟᱝ? ᱡᱚᱢ ᱜᱮᱭᱟ, ᱢᱟᱱᱮ ᱚᱵᱚᱥᱥᱳᱭ ᱠᱟᱹᱴᱤᱡ ᱪᱩᱞᱩᱝ ᱵᱟᱲᱟᱭ ᱫᱚᱨᱠᱟᱨ ᱥᱮ, ᱵᱟᱲᱟᱭ ᱠᱟᱜ, ᱟᱭᱰᱤᱭᱟ᱾ ᱱᱤᱛᱚᱜ ᱫᱚ ᱞᱟᱸᱫᱟ ᱜᱚᱫ ᱠᱮᱜᱼᱟᱭ, ᱵᱟᱠᱷᱟᱱ ᱪᱮᱫᱠᱟ ᱢᱚᱪᱟ ᱜᱷᱚᱥᱚ ᱞᱮᱭᱟ ᱵᱟᱯᱮ ᱵᱟᱲᱟᱭᱟ ᱠᱟ, ᱵᱟᱵᱟ ᱨᱮ᱾ ᱮᱠᱷᱚᱱᱳ ᱴᱟᱭᱤᱢ ᱢᱮᱱᱟᱜ ᱜᱮᱭᱟ, ᱟᱢ ᱟᱨ ᱢᱤᱫ ᱡᱟᱭᱜᱟ ᱪᱟᱞᱟᱣ ᱫᱟᱲᱮᱭᱟᱜᱼᱟᱢ᱾ ᱤᱱᱟᱹ ᱥᱮᱰ ᱨᱮ, ᱤᱱᱟᱹ ᱫᱩᱠ ᱨᱮ ᱪᱮᱫᱟᱜ ᱞᱟᱹᱭᱟᱢ? ᱨᱟᱹᱥᱠᱟᱹ ᱨᱮ ᱞᱟᱹᱭ ᱫᱟᱲᱮᱭᱟᱜᱼᱟᱢ᱾ ᱤᱧ ᱵᱟᱵᱟ ᱚᱲᱟᱜ ᱨᱮ ᱢᱤᱫ ᱡᱟᱠᱷᱟ ᱵᱟᱥᱠᱮ ᱫᱟᱠᱟ ᱵᱟᱹᱧ ᱡᱚᱢᱟ ᱠᱟᱹᱧ, ᱟᱨ ᱛᱮᱦᱮᱧ ᱱᱚᱸᱰᱮ ᱡᱚᱢᱤᱧ ᱵᱟᱥᱠᱮ ᱫᱟᱠᱟ᱾ ᱚᱥᱠᱟᱨ ᱮ ᱵᱟᱲᱟᱭ ᱠᱷᱟᱹᱞᱤ ᱥᱟᱣᱩᱱᱰ ᱛᱮᱫ ᱠᱟᱹᱴᱤᱡ ᱪᱩᱞᱩᱝ ᱵᱟᱝ ᱦᱮᱡ ᱟᱠᱟᱱᱟ᱾ Sound, sound, action camera, sound. ᱤᱱᱟᱹᱜᱮ᱾ ᱥᱟᱣᱩᱱᱰ ᱫᱚ ᱧᱮᱞ ᱢᱮ, ᱨᱟᱜᱮᱫ ᱛᱟᱦᱮᱸ ᱱᱤᱛᱚᱜ ᱜᱮ᱾ ᱱᱤᱛᱚᱜ ᱜᱮ ᱨᱟᱜᱮᱫ ᱛᱟᱦᱮᱸ᱾ ᱟᱨ ᱤᱧ ᱫᱚ ᱵᱟᱝ ᱵᱟᱲᱟᱭᱟᱹᱧ ᱩᱱᱤ ᱫᱚ ᱪᱮᱫ ᱠᱚ ᱵᱮᱱᱟᱣ ᱟᱠᱟᱫ, ᱦᱮᱸ ᱵᱟᱝ? ᱤᱧ ᱡᱮᱛᱮ ᱠᱩᱞᱤ ᱠᱮᱫᱮᱧ ᱡᱮ, "ᱟᱢᱟᱜ ᱫᱚ ᱪᱮᱫ?" ᱤᱧ ᱫᱚ ᱱᱟ ᱚᱱᱟ ᱦᱚᱞᱟᱱᱟᱜ ᱨᱩᱴᱤ ᱠᱚ ᱡᱚᱢᱤᱧ᱾ ᱟᱨ ᱦᱩᱯᱴᱟᱹ ᱜᱮ ᱡᱮᱛᱮ ᱚᱱᱟ ᱤᱭᱟᱹ ᱠᱷᱚᱱ, ᱦᱚᱴ ᱠᱮᱥ ᱠᱷᱚᱱ ᱚᱰᱚᱠ ᱠᱮᱜᱼᱟᱭ᱾ ᱱᱟᱜᱼᱟᱭ, ᱪᱮᱫ ᱧᱮᱞ ᱯᱮ, ᱱᱩᱭ ᱠᱩᱢᱵᱽᱲᱩ᱾ ᱟᱞᱮ, ᱤᱧ ᱫᱚ ᱵᱮᱥ ᱯᱚᱭᱥᱟ ᱵᱟᱭ ᱮᱢᱟᱹᱧ ᱠᱟᱱᱟ, ᱤᱧ ᱫᱚ ᱵᱮᱥ ᱯᱚᱭᱥᱟ ᱵᱟᱭ ᱮᱢᱟᱹᱧ ᱠᱟᱱᱟ᱾ ᱱᱚᱣᱟ ᱫᱚ ᱪᱮᱫ? ᱦᱮᱸ? ᱵᱮᱥ ᱵᱩᱡᱷᱟᱹᱜ ᱠᱟᱱᱟ᱾ ᱫᱮ ᱛᱟᱦᱞᱮ, ᱫᱮ᱾ ᱟᱨ ᱱᱤᱛᱚᱜ ᱜᱮ ᱰᱨᱟᱢᱮ ᱵᱟᱡᱽ ᱞᱮᱠᱟ ᱨᱟᱜ ᱜᱚᱫ ᱠᱮᱫ, ᱪᱟᱞᱟᱣ ᱮᱱᱟ᱾ ᱤᱧ ᱞᱟᱹᱜᱤᱫ ᱵᱚᱫᱷᱮ ᱚᱠᱟ ᱥᱮᱱ ᱵᱚᱫᱷᱮ ᱟᱹᱲᱤᱥ ᱠᱟᱛᱮ ᱪᱟᱞᱟᱣ ᱮᱱᱟ ᱵᱚᱫᱷᱮ᱾ ᱫᱮᱠᱷᱞᱟ ᱠᱚ ᱟᱡᱟᱜ ᱡᱚᱢᱟᱜ ᱵᱮᱵᱚᱥᱛᱷᱟ ᱫᱚ ᱢᱟᱲᱟᱝ ᱠᱷᱚᱱ ᱜᱮ ᱵᱮᱵᱚᱥᱛᱷᱟ ᱟᱠᱟᱫ᱾ ᱚᱱᱮ, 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 ᱚᱱᱮ᱾ ᱵᱷᱚᱜᱚᱵᱟᱱ᱾ ᱛᱚ ᱚᱱᱟ ᱠᱷᱟᱹᱛᱤᱨ ᱛᱮ ᱵᱟᱹᱵᱩ ᱚᱞᱚᱜ ᱯᱟᱲᱦᱟᱜ ᱠᱩᱲᱤ ᱜᱤᱫᱽᱨᱟᱹ ᱟᱹᱜᱩ ᱠᱟᱛᱮ ᱵᱷᱟᱹᱵᱤ ᱠᱟᱛᱮ ᱰᱤᱥᱟᱭᱤᱰ ᱯᱮ᱾ ᱟᱨ ᱤᱧᱟᱹᱜ ᱠᱚ ᱞᱟᱹᱭᱟ᱾ ᱟᱢᱟᱜ ᱤᱧᱟᱹᱜ ᱪᱮᱫ ᱱᱚᱰᱮ? ᱤᱧᱟᱹᱜ ᱯᱟᱥᱴᱟ ᱠᱷᱚᱱ ᱥᱟᱹᱜᱩᱱ ᱥᱮᱛᱟᱜ᱾ ᱟᱨ ᱧᱮᱞ ᱠᱮᱜᱼᱟ ᱯᱮ, ᱦᱮᱱᱟᱝ ᱢᱟ ᱵᱟᱱᱟ ᱦᱚᱲ ᱛᱮ ᱫᱚᱢᱮ ᱜᱮ ᱛᱟᱯᱟᱢ ᱠᱮᱜᱼᱟ ᱞᱤᱧ, ᱢᱟᱱᱮ ᱠᱷᱟᱹᱯᱟᱹᱨᱤ ᱴᱟᱭᱤᱯ᱾ ᱟᱨ ᱱᱚᱝᱠᱟ ᱜᱮ ᱪᱟᱹᱞᱩᱜ ᱜᱮ ᱛᱟᱹᱞᱤᱧᱟ᱾ ᱱᱚᱝᱠᱟ ᱛᱟᱯᱟᱢ ᱠᱷᱟᱹᱯᱟᱹᱨᱤ ᱫᱩᱞᱟᱹᱲ ᱡᱷᱚᱛᱚ ᱢᱮᱥᱟ ᱠᱟᱛᱮ ᱜᱮ ᱛᱚ ᱢᱤᱫᱴᱟᱝ ᱥᱚᱝᱥᱟᱨ, ᱵᱟᱰᱟᱭ ᱜᱮᱭᱟ ᱯᱮ᱾ ᱟᱯᱮ ᱠᱷᱟᱹᱞᱤ ᱟᱹᱞᱤᱧᱟᱜ ᱵᱮᱥ ᱯᱟᱨᱴ ᱜᱮ ᱧᱮᱞ ᱜᱮᱭᱟ ᱯᱮ, ᱠᱤᱱᱛᱩ ᱟᱹᱞᱤᱧ ᱦᱚᱸ ᱱᱚᱝᱠᱟ ᱛᱟᱞᱟ ᱛᱟᱞᱟᱨᱮ ᱠᱷᱟᱹᱯᱟᱹᱨᱤᱜ ᱜᱮᱭᱟᱞᱤᱧ᱾ ᱟᱨ ᱛᱮᱦᱮᱧ ᱦᱚᱸ ᱚᱱᱠᱟ ᱜᱮ ᱞᱟᱜᱟᱭᱮᱱᱟ ᱥᱮᱛᱟᱜ ᱥᱮᱛᱟᱜ, ᱛᱚ ᱪᱷᱟᱲᱚ, ᱚᱱᱟ ᱫᱚ ᱪᱮᱫ ᱦᱚᱸ ᱵᱟᱝᱟ᱾ ᱱᱤᱛᱚᱜ ᱜᱮ ᱚᱱᱠᱟ ᱦᱩᱭᱱᱟ, ᱟᱵᱟᱨ ᱱᱤᱛᱚᱜ ᱜᱮ ᱫᱩᱞᱟᱹᱲ ᱦᱩᱭᱩᱜᱼᱟ ᱱᱟ, ᱫᱩᱞᱟᱹᱲ ᱛᱮ ᱟᱵᱟᱨ ᱟᱡᱚᱧᱟᱭ, ᱤᱧ ᱦᱚᱸ ᱟᱡᱚᱧᱟᱹᱧ, ᱵᱟᱥ ᱪᱟᱵᱟᱜ ᱛᱟᱹᱞᱤᱧᱟ᱾ ᱛᱚ ᱚᱱᱟ ᱱᱤᱭᱮ ᱛᱮ ᱠᱳᱱᱳ ᱵᱮᱯᱟᱨ ᱵᱟᱝᱟ᱾ ᱟᱨ ᱱᱤᱛᱚᱜ ᱠᱷᱚᱱ ᱤᱧᱟᱹᱜ ᱠᱟᱹᱢᱤ ᱥᱴᱟᱨᱴ ᱮᱱ ᱛᱤᱧᱟ᱾ ᱟᱨ ᱯᱟᱹᱪᱷᱞᱟᱹ ᱨᱮ ᱚᱱᱟ ᱠᱚ ᱡᱷᱚᱛᱚ ᱦᱚᱞᱟ ᱜᱮ ᱦᱟᱹᱨ ᱠᱟᱛᱮ ᱟᱹᱜᱩ ᱞᱮᱭᱟᱹᱧ ᱪᱮᱛᱟᱱ ᱠᱷᱚᱱ, ᱠᱤᱱᱛᱩ ᱵᱟᱝ ᱜᱩᱪᱷᱟᱹ ᱫᱟᱲᱮ ᱞᱮᱭᱟᱹᱧ᱾ ᱱᱤᱛᱚᱜ ᱱᱚᱣᱟ ᱥᱟᱢᱴᱟᱣ ᱤᱧ ᱡᱷᱚᱛᱚ᱾ ᱥᱳᱱᱟ ᱫᱚ ᱱᱤᱛᱚᱜ ᱠᱟᱹᱢᱤ ᱨᱮ ᱵᱮᱥᱛᱚ ᱜᱮᱭᱟᱭ, ᱩᱱᱤ ᱫᱚ ᱟᱡᱟᱜ ᱪᱮᱫ ᱠᱚ ᱠᱟᱹᱢᱤ ᱠᱚᱨᱟᱣᱮᱫᱼᱟ᱾ ᱪᱚᱞᱚ ᱤᱧ ᱤᱧᱟᱹᱜ ᱠᱟᱹᱢᱤ ᱥᱴᱟᱨᱴ ᱞᱮᱜᱤᱧ, ᱟᱨᱚ ᱟᱹᱰᱤ ᱜᱟᱱ ᱠᱤᱪᱷᱩ ᱢᱮᱱᱟᱜᱼᱟ᱾ ᱞᱩᱜᱽᱲᱤ ᱠᱚ ᱜᱩᱪᱷᱟᱹᱣ ᱠᱮᱜᱼᱟᱹᱧ, ᱵᱮᱰ ᱜᱩᱪᱷᱟᱹᱣ ᱠᱮᱜᱼᱟᱹᱧ, ᱟᱨ ᱥᱳᱱᱟ ᱢᱤᱫᱴᱟᱝ ᱠᱟᱹᱢᱤ ᱮᱢ ᱠᱟᱫᱤᱧᱟ ᱛᱮᱦᱮᱧ, ᱢᱮᱛᱟ ᱠᱟᱫᱤᱧᱟ ᱱᱚᱣᱟ ᱞᱟᱛᱟᱨ ᱴᱟ ᱱᱚᱰᱮ ᱴᱟ, ᱱᱚᱣᱟ ᱠᱚ ᱜᱩᱪᱷᱟᱹᱣ ᱠᱟᱹᱧ, ᱱᱚᱰᱮ ᱟᱹᱰᱤ ᱜᱟᱱ ᱡᱚᱧᱡᱟᱞ ᱪᱟᱵᱟ ᱟᱠᱟᱱᱟ, ᱪᱤᱠᱟᱹ ᱪᱚ ᱧᱮᱞᱚᱜ ᱠᱟᱱᱟ᱾ ᱟᱫᱚ ᱞᱟᱹᱭ ᱠᱮᱫᱤᱧᱟᱭ, ᱚᱠᱟ ᱫᱚᱨᱠᱟᱨ ᱚᱱᱟ ᱜᱮ ᱫᱚᱦᱚᱭ ᱢᱮ, ᱚᱠᱟ ᱵᱟᱝ ᱞᱟᱜᱟᱜᱼᱟ ᱚᱱᱟ ᱫᱚ ᱪᱟᱯᱟᱫ ᱜᱤᱰᱤ ᱢᱮ᱾ ᱡᱷᱚᱛᱚ ᱜᱩᱪᱷᱟᱹ ᱦᱩᱭ ᱠᱮᱜᱼᱟᱹᱧ ᱱᱚᱰᱮ᱾ ᱥᱳᱱᱟ ᱞᱟᱹᱭ ᱞᱮᱭᱟ ᱡᱷᱚᱛᱚ ᱥᱟᱯᱷ ᱞᱟᱹᱜᱤᱫ, ᱛᱚ ᱡᱷᱚᱛᱚ ᱯᱚᱨᱤᱥᱠᱟᱨ ᱪᱟᱵᱟ ᱠᱟᱹᱧ, ᱥᱟᱯᱷᱟ ᱪᱟᱵᱟ ᱠᱟᱹᱧ᱾ ᱟᱨ ᱣᱮᱫᱟᱨ ᱚᱵᱚᱥᱛᱷᱟ ᱮᱠᱫᱚᱢ ᱵᱮᱥ ᱵᱟᱝᱟ ᱫᱟᱜ ᱞᱟᱹᱜᱤᱫ᱾ ᱥᱮᱛᱟᱜ ᱥᱮᱛᱟᱜ ᱜᱮ ᱟᱹᱰᱤ ᱜᱟᱱ ᱥᱚᱵᱚᱫ ᱠᱟᱛᱮ ᱛᱟᱥᱮ ᱦᱚᱴᱚ ᱞᱮᱭᱟᱹᱧ, ᱚᱱᱟ ᱠᱚ ᱱᱤᱛᱚᱜ ᱟᱹᱜᱩ ᱞᱟᱹᱜᱤᱫ, ᱵᱟᱝᱠᱷᱟᱱ ᱡᱷᱚᱛᱚ ᱞᱚᱦᱚᱫ ᱪᱟᱵᱟᱜᱼᱟ᱾ ᱪᱚᱞᱚ ᱪᱷᱟᱸᱫᱽ ᱪᱚᱞᱚ᱾ ᱞᱟᱹᱭ ᱞᱟᱹᱭ ᱛᱮᱜᱮ ᱫᱟᱜ ᱦᱮᱡ ᱮᱱᱟ, ᱢᱤᱫ ᱯᱷᱚᱴᱟ ᱵᱟᱨ ᱯᱷᱚᱴᱟ ᱠᱟᱛᱮ ᱧᱩᱨᱩᱜ ᱠᱟᱱᱟ᱾ ᱟᱨ ᱤᱧ ᱡᱷᱚᱛᱚ ᱛᱮᱦᱮᱧ ᱥᱮᱛᱟᱜ ᱥᱮᱛᱟᱜ ᱜᱮ ᱥᱚᱵᱚᱫ ᱞᱮᱭᱟᱹᱧ, ᱟᱨ ᱡᱷᱚᱛᱚ ᱨᱚᱦᱚᱲ ᱨᱚᱦᱚᱲ ᱪᱟᱵᱟ ᱟᱠᱟᱱᱟ᱾ ᱛᱚ ᱞᱚᱜᱚᱱ ᱞᱚᱜᱚᱱ ᱦᱟᱹᱨ ᱞᱟᱹᱜᱤᱫ᱾ ᱟᱹᱰᱤ ᱪᱚᱨᱚᱠ ᱵᱩᱡᱷᱟᱹᱜ ᱠᱟᱱᱟ ᱱᱤᱛᱚᱜ ᱪᱷᱟᱸᱫᱽ ᱨᱮ, ᱟᱨ ᱦᱚᱭ ᱦᱚᱸ ᱚᱱᱠᱟ ᱵᱟᱹᱱᱩᱜᱼᱟ᱾ ᱣᱮᱫᱟᱨ ᱴᱟ ᱪᱮᱠᱟ ᱴᱟᱭᱤᱯ ᱪᱚ ᱢᱤᱫᱴᱟᱝ, ᱵᱮᱥ ᱦᱚᱸ ᱞᱟᱹᱭ ᱫᱟᱲᱮᱭᱟᱜᱼᱟ ᱯᱮ, ᱠᱷᱟᱨᱟᱯ ᱦᱚᱸ ᱞᱟᱹᱭ ᱫᱟᱲᱮᱭᱟᱜᱼᱟ ᱯᱮ, ᱠᱤᱱᱛᱩ ᱩᱫᱽᱜᱟᱹᱨ ᱧᱩᱨᱩᱜᱼᱟ ᱱᱟᱦᱟᱜ᱾ ᱱᱚᱝᱠᱟ ᱣᱮᱫᱟᱨ ᱨᱮ ᱠᱟᱹᱴᱤᱡ ᱩᱫᱽᱜᱟᱹᱨᱚᱜᱼᱟ᱾ ᱟᱨ ᱧᱮᱞ ᱯᱮ ᱪᱮᱛᱟᱱ ᱥᱮᱱ ᱪᱮᱠᱟ ᱨᱤᱢᱤᱞ ᱟᱠᱟᱫ᱾ ᱛᱚ ᱱᱤᱛᱚᱜ ᱱᱚᱣᱟ ᱠᱚ ᱤᱫᱤ ᱞᱟᱹᱜᱤᱫ ᱤᱧ, ᱱᱚᱣᱟ ᱠᱚ ᱟᱵᱟᱨ ᱥᱟᱢᱴᱟᱣ ᱞᱟᱹᱜᱤᱫ ᱤᱧ᱾ ᱟᱨ ᱛᱮᱦᱮᱧ ᱫᱚ ᱟᱨ ᱵᱟᱝ ᱥᱚᱵᱚᱫᱟᱹᱧ, ᱥᱮᱛᱟᱜ ᱥᱮᱛᱟᱜ ᱜᱮ ᱥᱚᱵᱚᱫ ᱞᱮᱭᱟᱹᱧ᱾ ᱵᱟᱰᱟᱭ ᱜᱤᱭᱟᱹᱧ ᱛᱮᱦᱮᱧᱟᱜ ᱣᱮᱫᱟᱨ ᱱᱚᱝᱠᱟ ᱜᱮ ᱠᱷᱟᱨᱟᱯ ᱞᱟᱹᱜᱤᱫ, ᱚᱱᱟ ᱵᱷᱳᱨ ᱨᱮ ᱵᱮᱨᱮᱫ ᱠᱟᱛᱮ ᱜᱮ ᱱᱚᱣᱟ ᱥᱟᱯᱷᱟ ᱠᱟᱹᱧ᱾ ᱱᱤᱛᱚᱜ ᱪᱟᱞᱟᱣ ᱠᱟᱛᱮ ᱡᱚᱜᱟᱹᱧ, ᱯᱳᱪᱷᱟ ᱢᱟᱨᱟᱹᱧ, ᱛᱩᱯᱩᱱᱟᱹᱧ, ᱛᱟᱨᱯᱚᱨ ᱪᱚᱸᱫᱟ ᱥᱴᱟᱨᱴ ᱟᱹᱧ᱾ ᱥᱳᱱᱟ ᱢᱟ ᱟᱡᱟᱜ ᱠᱟᱹᱢᱤ ᱨᱮ ᱵᱮᱥᱛᱚ ᱜᱮᱭᱟ, ᱤᱧ ᱚᱱᱟ ᱠᱷᱟᱹᱛᱤᱨ ᱵᱟᱝ ᱰᱤᱥᱴᱟᱵᱮ ᱠᱟᱹᱱᱟᱹᱧ, ᱠᱟᱨᱚᱱ ᱩᱱᱤ ᱦᱚᱸ ᱟᱡᱟᱜ ᱢᱮᱱᱟᱜ ᱛᱟᱭᱟ ᱠᱟᱹᱢᱤ ᱠᱚ᱾ ᱛᱚ ᱥᱚᱫᱟ ᱵᱮᱲᱟ ᱵᱷᱤᱰᱤᱭᱳ ᱨᱮ ᱩᱱᱤ ᱵᱟᱭ ᱦᱮᱡ ᱫᱟᱲᱮᱭᱟᱜ ᱜᱮᱭᱟ, ᱩᱱᱤ ᱢᱟᱱᱮ ᱟᱞᱟᱫᱟ ᱯᱨᱚᱯᱷᱮᱥᱚᱱ ᱨᱮ ᱢᱮᱱᱟᱭᱟ᱾ ᱛᱚ ᱚᱱᱟ ᱠᱷᱟᱹᱛᱤᱨ ᱤᱧ ᱯᱷᱨᱤ ᱛᱟᱦᱮᱱ ᱜᱤᱭᱟᱹᱧ, ᱛᱚ ᱤᱧ ᱜᱮ ᱱᱚᱣᱟ ᱵᱞᱚᱜ ᱠᱚᱱᱴᱤᱱᱤᱭᱩ ᱜᱮ᱾ ᱪᱚᱞᱚ ᱪᱚᱞᱚ, ᱫᱟᱜ ᱥᱮᱴᱮᱨᱮᱱᱟ, ᱚᱲᱟᱜ ᱪᱟᱞᱟᱣ ᱦᱩᱭ ᱞᱮᱜᱮ ᱵᱚᱱ᱾ ᱟᱨ ᱱᱚᱣᱟ ᱫᱚ ᱡᱚᱸᱫᱽᱨᱟ ᱞᱩᱜᱽᱲᱤ, ᱡᱚᱸᱫᱽᱨᱟ ᱞᱩᱜᱽᱲᱤ ᱢᱟᱱᱮ ᱱᱚᱣᱟ ᱫᱚ ᱠᱟᱴᱟ ᱡᱚᱫ ᱞᱟᱹᱜᱤᱫ, ᱚᱱᱟ ᱠᱷᱟᱹᱛᱤᱨ ᱱᱚᱣᱟ ᱫᱚ ᱟᱞᱜᱟ ᱨᱮ ᱛᱟᱥᱮ ᱞᱟᱹᱜᱤᱫ᱾ ᱡᱷᱚᱛᱚ ᱠᱟᱹᱢᱤ ᱠᱚ ᱠᱚᱢᱯᱞᱤᱴ ᱪᱟᱵᱟᱭᱮᱱ ᱛᱤᱧᱟ᱾ ᱡᱚᱜ ᱠᱮᱜᱼᱟᱹᱧ, ᱯᱳᱪᱷᱟᱹ ᱢᱟᱨᱟ ᱠᱮᱜᱼᱟᱹᱧ᱾ ᱯᱳᱪᱷᱟᱹ ᱢᱟᱨᱟ ᱴᱟᱭᱤᱢ ᱨᱮ ᱨᱮᱠᱚᱨᱰᱤᱝ ᱦᱤᱲᱤᱧ ᱞᱮᱭᱟᱹᱧ, ᱛᱚ ᱚᱱᱟ ᱠᱷᱟᱹᱛᱤᱨ ᱚᱱᱟ ᱫᱚ ᱨᱮᱠᱚᱨᱰᱤᱝ ᱵᱟᱝ ᱫᱟᱲᱮ ᱠᱟᱹᱧ᱾ ᱟᱨ ᱤᱧ ᱧᱮᱞ ᱫᱟᱲᱮᱧ ᱠᱟᱱᱟ ᱯᱮ, ᱯᱩᱨᱟᱹ ᱵᱟᱞᱵᱟᱞ ᱪᱟᱵᱟ ᱠᱟᱹᱱᱟᱹᱧ, ᱞᱟᱸᱜᱟ ᱪᱟᱵᱟ ᱠᱟᱹᱱᱟᱹᱧ᱾ ᱟᱨ ᱫᱟᱠᱟ ᱚᱞᱨᱮᱰᱤ ᱵᱟᱹᱭᱥᱟᱹᱣ ᱦᱩᱭ ᱠᱟᱹᱧ, ᱫᱟᱠᱟ ᱟᱨ ᱵᱟᱹᱭᱥᱟᱹᱣ ᱠᱟᱹᱧ ᱰᱟᱹᱞ, ᱫᱮᱠᱷᱟᱭ ᱛᱤᱧ ᱡᱮ ᱥᱤᱴᱤ ᱢᱟᱨᱟᱭᱮᱜᱼᱟᱭ᱾ ᱱᱚᱰᱮ ᱫᱟᱠᱟ ᱵᱟᱹᱭᱥᱟᱹᱣ ᱠᱟᱹᱧ, ᱰᱟᱹᱞ ᱵᱟᱹᱭᱥᱟᱹᱣ ᱦᱩᱭ ᱠᱟᱹᱧ᱾ ᱟᱨ ᱛᱮᱦᱮᱧ ᱫᱚ ᱡᱟᱹᱥᱛᱤ ᱪᱮᱫ ᱦᱚᱸ ᱵᱟᱝ ᱵᱮᱱᱟᱹᱧ, ᱛᱮᱦᱮᱧ ᱫᱚ ᱠᱷᱟᱹᱞᱤ ᱟᱹᱞᱩ ᱥᱤᱯᱤ, ᱰᱟᱹᱞᱤ, ᱫᱟᱠᱟ ᱟᱨ ᱯᱮᱸᱭᱟᱡᱤ ᱵᱮᱱᱟᱹᱧ᱾ ᱮᱠᱪᱩᱭᱮᱞᱤ ᱜᱟᱯᱟ ᱠᱷᱚᱱ ᱵᱟᱹᱞᱤᱧ ᱛᱟᱦᱮᱱᱟᱞᱤᱧ, ᱚᱱᱟ ᱠᱷᱟᱹᱛᱤᱨ ᱛᱮ ᱤᱧ ᱜᱮ ᱞᱟᱹᱭ ᱠᱤᱧ ᱪᱮᱫ ᱦᱚᱸ ᱟᱨ ᱥᱚᱵᱽᱡᱤ ᱴᱚᱵᱽᱡᱤ ᱵᱟᱝ ᱟᱹᱜᱩ ᱦᱩᱭᱩᱜᱼᱟ, ᱯᱷᱨᱤᱡᱽ ᱯᱩᱨᱟᱹ ᱯᱷᱟᱸᱠᱟ ᱪᱟᱵᱟ ᱟᱠᱟᱧ, ᱵᱮᱠᱟᱨ ᱱᱚᱥᱴᱚᱜᱼᱟ, ᱵᱟᱝ ᱛᱟᱦᱮᱱᱟᱹᱧ᱾ ᱚᱱᱟ ᱠᱷᱟᱹᱛᱤᱨ ᱛᱮᱦᱮᱧ ᱛᱮ ᱡᱟᱥᱴ ᱱᱚᱝᱠᱟ ᱥᱚᱨᱴᱠᱟᱴ ᱰᱟᱹᱞ, ᱟᱹᱞᱩ ᱥᱤᱯᱤ, ᱯᱮᱸᱭᱟᱡᱤ, ᱱᱚᱣᱟ ᱛᱮᱜᱮ ᱪᱟᱹᱞᱩᱭᱟᱹᱧ ᱦᱟᱸᱜ᱾ ᱛᱚ ᱪᱚᱞᱚ, ᱤᱧ ᱦᱚᱸ ᱯᱩᱨᱟᱹ ᱵᱟᱞᱵᱟᱞ ᱪᱟᱵᱟ ᱠᱟᱹᱱᱟᱹᱧ, ᱵᱟᱝ ᱛᱩᱯᱩ ᱠᱟᱹᱱᱟᱹᱧ, ᱱᱚᱣᱟ ᱠᱚ ᱵᱟᱹᱭᱥᱟᱹ ᱠᱟᱛᱮ ᱱᱤᱛᱚᱜ ᱛᱩᱯᱩᱱ ᱪᱟᱞᱟᱜ ᱟᱹᱧ᱾ ᱛᱩᱯᱩ ᱯᱚᱨᱮ ᱦᱮᱡ ᱯᱚᱨᱮ ᱵᱟᱫ ᱵᱟᱹᱠᱤᱴᱟ ᱪᱚᱸᱫᱟ ᱨᱮᱱᱟᱜ ᱠᱚᱲᱟᱭ᱾ ᱟᱨ ᱥᱳᱱᱟ ᱩᱱᱤ ᱢᱟ ᱡᱟᱹᱯᱤᱫ ᱟᱠᱟᱭ᱾ ᱩᱱᱤ ᱢᱟ ᱞᱟᱹᱭ ᱠᱮᱜᱼᱟᱭ ᱡᱮ ᱤᱧ ᱵᱮᱨᱮᱫ ᱜᱤᱧ ᱞᱮᱴ ᱠᱟᱛᱮ᱾ ᱦᱳᱭ, ᱤᱧ ᱫᱚ 7ᱴᱟ ᱠᱤ 8ᱴᱟ, 7:30, 7ᱴᱟ ᱵᱷᱤᱛᱤᱨ ᱨᱮᱜᱮ ᱵᱮᱨᱮᱫ ᱜᱤᱧ, ᱡᱮᱫᱤᱱ ᱩᱱᱤ ᱛᱟᱦᱮᱱ ᱜᱮᱭᱟ᱾ ᱟᱨ ᱡᱮᱫᱤᱱ ᱩᱱᱤ ᱚᱯᱷᱤᱥ ᱠᱷᱚᱱ ᱨᱩᱣᱟᱹᱲ ᱜᱮᱭᱟ, ᱥᱮᱫᱤᱱ 5ᱴᱟ 6ᱴᱟ ᱵᱷᱤᱛᱤᱨ ᱨᱮᱜᱮ ᱵᱮᱨᱮᱫ ᱜᱤᱧ᱾ ᱠᱤᱱᱛᱩ ᱤᱧ ᱢᱤᱫ ᱡᱮᱠᱷᱟ ᱨᱮ ᱡᱟ ᱵᱮᱨᱮᱫ ᱜᱤᱧ, ᱢᱤᱫ ᱡᱮᱠᱷᱟ ᱨᱮ᱾ ᱩᱱᱤ 10 ᱡᱮᱠᱷᱟ, ᱢᱟᱱᱮ 4ᱴᱟ ᱨᱮ ᱵᱮᱨᱮᱫ ᱜᱮᱭᱟᱭ, ᱯᱷᱮᱨ 5ᱴᱟ 6ᱴᱟ ᱚᱵᱫᱤ ᱡᱟᱦᱟᱱᱟᱜ ᱠᱤᱪᱷᱩ ᱠᱚᱨᱟᱭ ᱜᱮ, ᱟᱵᱟᱨ ᱡᱟᱹᱯᱤᱫ ᱜᱮᱭᱟᱭ 6ᱴᱟ ᱠᱷᱚᱱ 7ᱴᱟ ᱚᱵᱫᱤ ᱤᱧ ᱥᱟᱞᱟᱜ, ᱟᱵᱟᱨ ᱡᱟᱹᱯᱤᱫ ᱜᱮᱭᱟᱭ ᱱᱚᱝᱠᱟ 8ᱴᱟ 9ᱴᱟ 10ᱴᱟ, ᱢᱟᱱᱮ ᱩᱱᱤᱭᱟᱜ ᱠᱳᱱᱳ ᱴᱷᱤᱠ ᱴᱷᱤᱠᱟᱹᱱᱟ ᱵᱟᱝ, ᱩᱱᱤ ᱡᱚᱠᱷᱚᱱ ᱤᱪᱪᱷᱟᱹ ᱛᱚᱠᱷᱚᱱ ᱜᱮ ᱡᱟᱹᱯᱤᱫ ᱜᱮᱭᱟᱭ᱾ ᱛᱤᱠᱤᱱ ᱦᱚᱸ ᱵᱟᱝ ᱡᱟᱹᱯᱤᱫ ᱜᱤᱧ, ᱢᱟᱱᱮ ᱨᱮᱭᱟᱨ ᱠᱮᱥ ᱨᱮ ᱡᱟᱹᱯᱤᱫ ᱜᱤᱧ, ᱡᱮᱢᱚᱱ ᱦᱚᱞᱟ ᱞᱟᱸᱜᱟ ᱛᱟᱦᱮᱸ ᱞᱮᱱᱟᱹᱧ᱾ ᱛᱚ ᱪᱚᱞᱚ, ᱤᱧᱟᱹᱜ ᱚᱱᱟ ᱦᱩᱭᱩᱜ ᱠᱟᱱᱟ, ᱛᱚᱛᱚᱠᱷᱚᱱ ᱤᱧ ᱛᱩᱯᱩ ᱞᱮᱜᱤᱧ, ᱦᱮᱡ ᱠᱟᱛᱮ ᱛᱟᱨᱯᱚᱨ ᱟᱯᱮ ᱥᱟᱶ ᱨᱚᱯᱚᱲ ᱠᱟᱹᱱᱟᱹᱧ᱾ ᱟᱨ ᱧᱮᱞ ᱫᱟᱲᱮᱧ ᱠᱟᱱᱟ ᱯᱮ, ᱱᱤᱛᱚᱜ ᱜᱮ ᱡᱟᱥᱴ ᱩᱢ ᱯᱟᱨᱪᱷᱟᱭᱱᱟᱹᱧ, ᱟᱨ ᱮᱠᱷᱚᱱᱳ ᱠᱨᱤᱢ ᱠᱚ ᱪᱮᱫ ᱦᱚᱸ ᱵᱟᱝ ᱞᱟᱜᱟᱣ ᱠᱟᱹᱧ, ᱞᱟᱜᱟᱭᱤᱧ ᱱᱟᱦᱟᱜ᱾ ᱟᱨ ᱵᱟᱫ ᱵᱟᱹᱠᱤ ᱡᱟ ᱤᱧᱟᱹᱜ ᱪᱚᱸᱫᱟ ᱨᱮᱱᱟᱜ ᱛᱟᱦᱮᱸ ᱞᱮᱱᱟ, ᱢᱟᱱᱮ ᱯᱮᱸᱭᱟᱡᱤ ᱠᱚ ᱵᱮᱱᱟᱣ ᱨᱮᱱᱟᱜ ᱛᱟᱦᱮᱸ ᱞᱮᱱᱟ, ᱚᱱᱟ ᱠᱚᱦᱚᱸ ᱵᱮᱱᱟᱣ ᱦᱩᱭ ᱠᱮᱜᱼᱟᱹᱧ᱾ ᱟᱨ ᱥᱳᱱᱟ ᱫᱚ ᱟᱹᱣᱨᱤ ᱵᱮᱨᱮᱫᱟᱭ, ᱩᱱᱤ ᱢᱟ ᱵᱟᱰᱟᱭ ᱜᱮᱭᱟᱯᱮ ᱜᱚᱫᱷᱚ ᱜᱮᱭᱟᱭ, ᱩᱱᱤ ᱡᱟᱹᱯᱤᱫᱮᱜᱼᱟᱭ᱾ ᱛᱚ ᱩᱱᱤ ᱦᱚᱦᱚ ᱦᱩᱭᱩᱜᱼᱟ, ᱯᱷᱟᱥᱴ ᱩᱱᱤ ᱦᱚᱦᱚᱭ ᱞᱟᱹᱜᱤᱫ, ᱦᱚᱦᱚ ᱠᱟᱛᱮ ᱛᱟᱨᱯᱚᱨᱮ ᱡᱚᱢ ᱦᱩᱭᱩᱜᱼᱟ᱾ ᱟᱨ ᱤᱧᱟᱹᱜ ᱟᱹᱰᱤ ᱜᱟᱱ ᱠᱤᱪᱷᱩ ᱠᱟᱹᱢᱤ ᱵᱟᱹᱠᱤ ᱢᱮᱱᱟᱜ ᱜᱮᱭᱟ, ᱢᱟᱱᱮ ᱵᱷᱤᱰᱤᱭᱳ ᱮᱰᱤᱴ ᱠᱚ ᱢᱮᱱᱟᱜᱼᱟ, ᱵᱷᱤᱰᱤᱭᱳ ᱟᱯᱞᱳᱰ ᱠᱚ ᱢᱮᱱᱟᱜᱼᱟ, ᱛᱚ ᱤᱧᱟᱹᱜ ᱢᱟ ᱚᱱᱠᱟ ᱠᱟᱹᱢᱤ ᱠᱚ ᱢᱮᱱᱟᱜ ᱜᱮᱭᱟ᱾ ᱛᱮᱦᱮᱧ ᱚᱲᱟᱜ ᱨᱮᱱᱟᱜ ᱡᱟᱹᱥᱛᱤ ᱵᱟᱝ ᱛᱟᱦᱮᱸ ᱞᱮᱱᱟ ᱠᱟᱹᱢᱤ᱾ ᱛᱚ ᱪᱚᱞᱚ ᱦᱚᱦᱚᱭ ᱞᱟᱹᱜᱤᱫ ᱞᱚᱜᱚᱱ ᱞᱚᱜᱚᱱ, ᱛᱟᱨᱯᱚᱨ ᱡᱚᱢ ᱞᱟᱹᱜᱤᱫ ᱤᱧ᱾ ᱱᱚᱜᱼᱚᱭ ᱱᱚᱰᱮ ᱞᱟᱧᱪ ᱱᱤᱭᱮ ᱛᱮ ᱫᱩᱲᱩᱵ ᱦᱩᱭ ᱱᱟᱞᱤᱧ᱾ ᱟᱨ ᱱᱚᱰᱮ ᱢᱮᱱᱟᱜᱼᱟ ᱛᱮᱦᱮᱧᱟᱜ ᱫᱚ ᱢᱮᱱᱩ ᱨᱮ ᱫᱟᱠᱟ, ᱟᱹᱞᱩ ᱥᱤᱯᱤ, ᱟᱨ ᱱᱚᱣᱟ ᱫᱚ ᱯᱮᱸᱭᱟᱡᱤ, ᱟᱨ ᱱᱚᱣᱟ ᱫᱚ ᱦᱩᱭᱩᱜ ᱠᱟᱱᱟ ᱰᱟᱹᱞᱤ᱾ ᱵᱟᱥ, ᱛᱮᱦᱮᱧ ᱫᱚ ᱱᱚᱝᱠᱟ ᱜᱮ ᱥᱤᱢᱯᱚᱞ᱾ ᱛᱚ ᱞᱚᱜᱚᱱ ᱞᱚᱜᱚᱱ ᱡᱚᱢ ᱞᱮᱜᱮ ᱞᱤᱧ, ᱛᱟᱨᱯᱚᱨ ᱟᱵᱟᱨ ᱦᱤᱡᱩᱜ ᱠᱟᱱᱟᱞᱤᱧ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱤᱧ ᱱᱤᱛᱚᱜ ᱥᱤᱸᱜᱟᱹᱲ ᱵᱮᱲᱟ ᱨᱮ ᱱᱚᱰᱮ ᱧᱮᱞ ᱫᱟᱲᱮᱭᱟᱜ ᱠᱟᱱᱟ ᱯᱮ, ᱢᱟᱱᱮ ᱪᱚᱸᱫᱟ ᱥᱴᱟᱨᱴ ᱟᱠᱟᱜ ᱟᱹᱧ ᱟᱨ ᱢᱤᱫ ᱡᱮᱠᱷᱟ, ᱟᱨ ᱢᱤᱫ ᱡᱮᱠᱷᱟ ᱢᱟᱱᱮ ᱥᱳᱱᱟ ᱫᱚ ᱚᱯᱷᱤᱥ ᱪᱟᱞᱟᱜ, ᱚᱱᱟ ᱠᱷᱟᱹᱛᱤᱨ ᱩᱱᱤ ᱞᱟᱹᱜᱤᱫ ᱜᱮ ᱱᱚᱰᱮ ᱠᱟᱹᱴᱤᱡ ᱵᱮᱱᱟᱣᱮᱫ ᱟᱹᱧ ᱴᱤᱯᱷᱤᱱ, ᱟᱨ ᱤᱧ ᱞᱟᱹᱜᱤᱫ ᱱᱚᱰᱮ ᱪᱟᱦᱟ ᱵᱟᱹᱭᱥᱟᱹᱣ ᱦᱩᱭ ᱠᱟᱹᱧ᱾ ᱠᱟᱹᱴᱤᱡ ᱪᱩᱞᱩᱝ ᱪᱟ ᱧᱩᱭᱟᱹᱧ, ᱢᱟᱱᱮ ᱵᱮᱥ ᱵᱟᱝ ᱵᱩᱡᱷᱟᱹᱜ ᱠᱟᱱᱟ᱾ ᱱᱤᱛᱚᱜ ᱵᱟᱡᱟᱜ ᱠᱟᱱᱟ 5:30, 6ᱴᱟ ᱢᱚᱛᱚ ᱵᱟᱡᱟᱜ ᱠᱟᱱᱟ᱾ ᱟᱨ ᱱᱚᱰᱮ ᱟᱹᱞᱩ ᱜᱮᱫ ᱠᱟᱛᱮ ᱫᱚᱦᱚ ᱠᱟᱹᱧ, ᱱᱤᱛᱚᱜ ᱟᱹᱞᱩ ᱵᱷᱟᱡᱟ ᱵᱮᱱᱟᱣᱤᱧ ᱟᱨ ᱨᱩᱴᱤ ᱵᱮᱱᱟᱣᱤᱧ᱾ ᱛᱚ ᱨᱩᱴᱤ ᱟᱨ ᱟᱹᱞᱩ ᱵᱷᱟᱡᱟ ᱜᱮ ᱤᱫᱤᱭᱟᱭ ᱱᱟᱦᱟᱜ᱾ ᱥᱳᱱᱟ ᱢᱟ ᱚᱯᱷᱤᱥ ᱪᱟᱞᱟᱣ ᱦᱩᱭᱱᱟᱭ ᱟᱨ ᱤᱧ ᱱᱤᱛᱚᱜ ᱚᱲᱟᱜ ᱨᱮ ᱮᱠᱞᱟ ᱜᱤᱭᱟᱹᱧ᱾ ᱯᱳᱭᱞᱳ ᱯᱳᱭᱞᱳ ᱮᱠᱞᱟᱜ ᱛᱟᱦᱮᱱᱤᱧ, ᱱᱮᱛᱟᱨ ᱫᱤᱱ ᱫᱚ ᱵᱟᱝ ᱮᱠᱞᱟᱜ ᱜᱤᱧ, ᱱᱮᱛᱟᱨ ᱫᱤᱱ ᱫᱚ ᱚᱵᱵᱷᱟᱥ ᱪᱟᱵᱟᱭᱱᱟᱹᱧ᱾ ᱟᱨ ᱱᱤᱛᱚᱜ ᱪᱮᱫ ᱪᱤᱠᱟᱹᱭᱟᱹᱧ? ᱱᱤᱛᱚᱜ ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱠᱟᱱᱟ? ᱱᱮᱞ ᱯᱚᱞᱤᱥ᱾ ᱛᱤ ᱨᱮᱫᱚ ᱵᱟᱝ ᱞᱟᱜᱟᱣᱟᱹᱧ, ᱛᱤ ᱨᱮᱫᱚ ᱚᱞᱨᱮᱰᱤ ᱞᱟᱜᱟᱣ ᱦᱩᱭ ᱠᱟᱹᱧ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱟᱴᱟ ᱨᱮ ᱞᱟᱜᱟᱣᱟᱹᱧ᱾ ᱟᱹᱰᱤ ᱫᱤᱱ ᱦᱩᱭᱱᱟ ᱵᱟᱝ ᱞᱟᱜᱟᱣ ᱠᱟᱹᱧ, ᱛᱚ ᱱᱤᱛᱚᱜ ᱞᱟᱜᱟᱣᱟᱹᱧ ᱱᱟᱦᱟᱜ᱾ ᱟᱨ ᱱᱤᱛᱚᱜ ᱚᱱᱠᱟ ᱪᱮᱫ ᱦᱚᱸ ᱠᱟᱹᱢᱤ ᱵᱟᱹᱱᱩᱜᱼᱟ, ᱡᱷᱚᱛᱚ ᱠᱟᱹᱢᱤ ᱪᱟᱵᱟ ᱟᱠᱟᱱᱟ, ᱱᱤᱛ ᱮᱠᱫᱚᱢ ᱯᱷᱨᱤ ᱜᱮ᱾ ᱟᱨ ᱪᱚᱸᱫᱟ ᱵᱟᱥᱟᱝ ᱞᱟᱹᱜᱤᱫ ᱦᱚᱸ ᱴᱮᱱᱥᱚᱱ ᱵᱟᱹᱱᱩᱜᱼᱟ, ᱚᱠᱟ ᱥᱳᱱᱟ ᱞᱟᱹᱜᱤᱫ ᱵᱮᱱᱟᱣ ᱞᱮᱭ ᱴᱤᱯᱷᱤᱱ ᱨᱮ, ᱚᱱᱟᱜᱮ ᱤᱧ ᱦᱚᱸ ᱡᱚᱢᱟᱹᱧ ᱱᱟ᱾ ᱟᱨ ᱱᱚᱣᱟ ᱱᱮᱞ ᱯᱚᱞᱤᱥ ᱞᱟᱜᱟᱣ ᱯᱚᱨᱮ ᱟᱨ ᱢᱤᱫᱴᱟᱝ ᱠᱟᱹᱢᱤ ᱢᱮᱱᱟᱜᱼᱟ, ᱞᱟᱥᱴ ᱢᱤᱫᱴᱟᱝ ᱜᱮ ᱠᱟᱹᱢᱤ ᱢᱮᱱᱟᱜᱼᱟ, ᱚᱱᱟ ᱫᱚ ᱦᱩᱭᱩᱜ ᱠᱟᱱᱟ ᱯᱮᱠᱤᱝ ᱦᱩᱭᱩᱜ ᱛᱤᱧᱟ᱾ ᱜᱟᱯᱟ ᱩᱰᱩᱠᱚᱜ ᱟᱹᱞᱤᱧ᱾ ᱠᱤᱪᱷᱩ ᱫᱤᱱ ᱠᱷᱚᱱᱟᱜ ᱜᱮ ᱞᱟᱹᱭᱮᱫ ᱟᱹᱞᱤᱧ ᱡᱮ ᱢᱤᱫᱴᱟᱝ ᱡᱟᱭᱜᱟ ᱨᱮ ᱪᱟᱞᱟᱣ ᱨᱮᱱᱟᱜ ᱠᱟᱛᱷᱟ ᱢᱮᱱᱟᱜᱼᱟ, ᱚᱱᱟ ᱜᱟᱯᱟ ᱜᱮ ᱵᱩᱡᱷᱟᱹᱣ ᱫᱟᱲᱮᱭᱟᱜᱼᱟ ᱯᱮ ᱡᱮ ᱚᱠᱟ ᱪᱟᱞᱟᱜ ᱠᱟᱱᱟᱞᱤᱧ᱾ ᱛᱚ ᱚᱱᱟ ᱞᱟᱹᱜᱤᱫ ᱜᱮ ᱠᱤᱪᱷᱩ ᱯᱮᱠᱤᱝ ᱵᱟᱠᱤ ᱢᱮᱱᱟᱜᱼᱟ, ᱯᱮᱠᱤᱝ ᱟᱹᱧ᱾ ᱪᱚᱞᱚ ᱤᱧ ᱱᱚᱣᱟ ᱞᱚᱜᱚᱱ ᱞᱚᱜᱚᱱ ᱦᱚᱨᱚᱜ ᱞᱮᱜᱮ, ᱛᱟᱨᱯᱚᱨ ᱯᱮᱠᱤᱝ ᱦᱩᱭᱩᱜ ᱛᱤᱧᱟ᱾ ᱤᱧᱟᱹᱜ ᱯᱮᱠᱤᱝ ᱠᱚᱢᱯᱞᱤᱴ, ᱱᱤᱛᱚᱜ ᱡᱚᱢᱟᱹᱧ, ᱛᱟᱨᱯᱚᱨ ᱡᱟᱹᱯᱤᱫᱟᱹᱧ᱾ ᱜᱟᱯᱟ ᱵᱷᱳᱨ ᱵᱷᱳᱨ ᱛᱮ ᱵᱮᱨᱮᱫ ᱦᱩᱭᱩᱜᱼᱟ, ᱚᱱᱟ ᱠᱷᱟᱹᱛᱤᱨ ᱛᱮ ᱡᱟᱹᱥᱛᱤ ᱵᱟᱝ ᱞᱮᱴᱟᱹᱧ᱾ ᱥᱳᱱᱟ ᱢᱮᱛᱟ ᱦᱚᱴᱚ ᱠᱟᱫᱤᱧᱟᱭ ᱜᱟᱯᱟ ᱦᱮᱡ ᱠᱟᱛᱮ ᱡᱮᱱᱚ ᱞᱮᱴ ᱮᱠᱫᱚᱢ ᱵᱟᱝ ᱦᱩᱭᱩᱜ ᱢᱟ, ᱞᱚᱜᱚᱱ ᱞᱚᱜᱚᱱ ᱜᱮ ᱡᱷᱚᱛᱚ ᱯᱩᱨᱟᱹ ᱨᱮᱰᱤ ᱠᱟᱛᱮ ᱛᱟᱦᱮᱱᱟ, ᱦᱤᱡᱩᱜ ᱟᱭ ᱟᱨ ᱩᱰᱩᱠᱚᱜ ᱟᱹᱞᱤᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱟᱨ ᱡᱟᱹᱥᱛᱤ ᱵᱟᱝ ᱜᱚᱦᱚᱲᱮᱜ ᱟᱹᱧ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ, ᱟᱨ ᱟᱯᱮ ᱠᱚᱣᱟᱜ ᱥᱚᱨᱮᱥ ᱫᱩᱞᱟᱹᱲ ᱚᱱᱟ ᱥᱚᱫᱟ ᱵᱮᱲᱟ ᱮᱢᱚᱜ ᱛᱟᱵᱚᱱ ᱯᱮ, ᱟᱨ ᱪᱮᱫ ᱦᱚᱸ ᱫᱚᱨᱠᱟᱨ ᱵᱟᱝᱟ᱾ ᱛᱚ ᱪᱚᱞᱚ, ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱱᱚᱝᱠᱟ ᱜᱮ ᱥᱟᱯᱳᱨᱴ ᱫᱩᱞᱟᱹᱲ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱥᱟᱹᱜᱩᱱ ᱧᱤᱫᱟᱹ, ᱟᱵᱟᱨ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾